ᱢᱤᱫ ᱱᱟᱯᱟᱭ ᱟᱹᱰᱤ ᱪᱚᱨᱚᱠ ᱠᱟᱛᱷᱟ ᱟᱯᱮ ᱛᱟᱞᱟᱨᱤᱧ ᱥᱚᱫᱚᱨ ᱞᱟᱹᱜᱤᱫ᱾ ᱤᱧ ᱜᱮ ᱢᱚᱱᱳᱡᱽ ᱦᱟᱸᱥᱫᱟ ᱡᱤ᱾ ᱟᱨ ᱟᱯᱮ ᱠᱚ ᱛᱟᱞᱟᱨᱮ ᱱᱤᱝᱠᱟ ᱟᱹᱰᱤ ᱱᱟᱯᱟᱭ ᱠᱟᱛᱷᱟᱧ ᱞᱟᱹᱭᱟ, ᱡᱟᱦᱟᱸ ᱫᱚ ᱟᱹᱰᱤ ᱵᱮᱥᱴ ᱟᱨ ᱱᱟᱯᱟᱭ ᱜᱮᱭᱟ᱾ ᱡᱚᱛᱚ ᱠᱚ ᱞᱩᱛᱩᱨ ᱡᱷᱤᱡ ᱠᱟᱛᱮ ᱟᱸᱡᱚᱢ ᱛᱟᱵᱚᱱ ᱯᱮ᱾ ᱟᱨ ᱱᱚᱣᱟ ᱠᱟᱛᱷᱟ ᱨᱮ ᱢᱤᱫ ᱚᱱᱠᱟᱱ ᱨᱟᱥᱟ ᱢᱮᱱᱟᱜᱼᱟ, ᱡᱟᱦᱟᱸ ᱫᱚ ᱟᱹᱰᱤ ᱵᱮᱥᱴ ᱟᱨ ᱱᱟᱯᱟᱭ ᱜᱮᱵᱚᱱ ᱵᱟᱲᱟᱭ ᱧᱟᱢᱟ᱾ ᱛᱮᱦᱮᱧᱟᱜ ᱠᱟᱛᱷᱟ ᱫᱚ ᱱᱚᱣᱟ ᱠᱟᱱᱟ, ᱟᱹᱰᱤ ᱫᱤᱱ ᱞᱟᱦᱟᱨᱮ ᱢᱤᱫᱴᱮᱱ ᱥᱮᱨᱮᱧ ᱩᱰᱩᱠ ᱞᱮᱱ, ᱡᱟᱦᱟᱸ ᱫᱚ ᱯᱷᱤᱞᱢ ᱨᱮᱱᱟᱜ ᱧᱩᱛᱩᱢ ᱦᱮᱨᱮᱞ ᱦᱮᱨᱮᱞ ᱦᱤᱨᱟᱹᱢ ᱭᱟ᱾ ᱟᱨ ᱚᱱᱟ ᱯᱷᱤᱞᱢ ᱨᱮ ᱢᱮᱱᱟᱜ ᱢᱤᱫᱴᱮᱡ ᱥᱮᱨᱮᱧ, ᱚᱱᱟ ᱥᱮᱨᱮᱧ ᱫᱚ ᱛᱟᱦᱮᱸ ᱞᱮᱱᱟ, ᱦᱚᱲ ᱠᱚᱲᱟ ᱫᱚᱢ ᱢᱮᱛᱟ ᱠᱚᱣᱟ ᱨᱳᱜᱟ ᱨᱳᱜᱟ ᱨᱳᱜᱟ, ᱟᱨ ᱫᱤᱠᱩ ᱠᱚᱲᱟ ᱫᱚᱢ ᱢᱮᱛᱟ ᱠᱚᱣᱟ ᱦᱳᱜᱟ ᱦᱳᱜᱟ ᱦᱳᱜᱟ᱾ ᱱᱚᱣᱟ ᱥᱮᱨᱮᱧ ᱟᱸᱡᱚᱢ ᱛᱮ ᱢᱚᱱᱮ ᱜᱮ ᱪᱤᱞᱵᱤᱞᱟᱹᱣ ᱩᱛᱟᱹᱨᱚᱜᱼᱟ ᱡᱚᱛᱚ ᱦᱚᱲᱟᱜ᱾ ᱟᱨ ᱟᱵᱚ ᱵᱚᱱ ᱵᱟᱲᱟᱭ ᱜᱮᱭᱟ, ᱱᱤᱛ ᱠᱟᱛᱮ ᱟᱵᱚ ᱥᱟᱱᱛᱟᱞ ᱠᱩᱲᱤ ᱱᱚᱜᱼᱚ ᱱᱚᱣᱟ ᱫᱩᱨᱫᱟᱥᱟ ᱵᱟᱲᱟᱭ ᱠᱟᱛᱮ ᱨᱮᱦᱚᱸ ᱵᱟᱠᱚ ᱥᱩᱫᱷᱟᱹᱨ ᱠᱟᱱᱟ᱾ ᱟᱹᱰᱤᱜᱟᱱ ᱢᱮᱱᱟᱜ ᱠᱚᱣᱟ ᱥᱟᱱᱛᱟᱞ ᱠᱩᱲᱤ, ᱡᱟᱦᱟᱸ ᱫᱚ ᱥᱩᱫᱷᱟᱹᱨ ᱰᱟᱦᱟᱨ ᱛᱮ ᱪᱟᱞᱟᱣ ᱨᱮᱱᱟᱜ ᱵᱟᱝ ᱠᱚ ᱠᱩᱨᱩᱢᱩᱴᱩᱭᱮᱫ ᱠᱟᱱᱟ᱾ ᱚᱱᱟ ᱠᱷᱟᱹᱛᱤᱨ ᱛᱮ ᱟᱵᱚ ᱦᱚᱲ ᱠᱚᱲᱟ ᱥᱮ ᱦᱚᱲ ᱦᱚᱯᱚᱱ ᱥᱮ ᱦᱚᱲ ᱥᱚᱢᱟᱡᱽ ᱨᱮ ᱡᱟᱱᱟᱢ ᱠᱟᱛᱮ ᱨᱮᱦᱚᱸ ᱩᱱᱠᱩ ᱦᱚᱲ ᱥᱚᱢᱟᱡᱽ ᱠᱚ ᱦᱤᱨᱠᱷᱟᱹᱣᱟᱜ ᱠᱟᱱᱟ᱾